बीच से उठ के खड़ा हुआ है, जहाँ बड़े पैमाने ᱦᱩᱲᱩ ᱛᱟᱥᱮ ᱦᱩᱭ ᱠᱟᱱᱟ ᱱᱚᱜᱼᱚᱭ ᱛᱚᱨᱟ᱾ ᱦᱚᱞᱟ ᱨᱮᱞᱮ ᱛᱟᱥᱮ᱾ ᱡᱚᱦᱟᱨ ᱜᱮ ᱥᱟᱱᱟᱢ ᱠᱚ, ᱤᱧ ᱥᱟᱜᱮᱱ ᱟᱨ ᱥᱟᱜᱮᱱ ᱥᱤᱛᱚᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 17 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ, ᱥᱮᱛᱟᱜ ᱫᱚ ᱵᱟᱝᱟ, 11ᱴᱟ, 11:30ᱴᱟ ᱦᱩᱭᱱᱟ᱾ ᱟᱨ ᱫᱟᱠᱟ ᱡᱚᱢ ᱦᱩᱭᱱᱟ ᱱᱤᱛᱚᱜ ᱜᱮ᱾ ᱟᱨ ᱛᱮᱦᱮᱧ ᱫᱚ ᱱᱟᱦᱟᱜ ᱯᱟᱞᱮᱫ ᱦᱩᱲᱩ ᱞᱮ ᱫᱟᱞᱟ ᱦᱟᱸᱜ᱾ ᱱᱚᱣᱟ ᱢᱟᱞᱮ ᱫᱟᱞ ᱪᱟᱵᱟ ᱠᱮᱜᱼᱟ, ᱛᱚ ᱦᱚᱞᱟ ᱚᱱᱟ ᱢᱟᱞᱮ ᱪᱟᱵᱟ ᱠᱮᱜᱼᱟ, ᱛᱚ ᱦᱟᱱᱛᱮᱱᱟᱜ ᱵᱟᱞᱮ ᱫᱟᱞ ᱪᱟᱵᱟ ᱟᱠᱟᱜᱼᱟ᱾ ᱚᱱᱟ ᱡᱷᱟᱹᱞ ᱥᱮᱫᱟᱜ ᱯᱟᱲᱤ ᱵᱟᱹᱫᱽ, ᱚᱱᱟ ᱫᱚᱞᱮ ᱞᱟᱹᱭᱟ ᱯᱟᱲᱤ ᱵᱟᱹᱫᱽ᱾ ᱛᱚ ᱚᱱᱟ ᱫᱚ ᱦᱟᱸᱜ ᱢᱮᱥᱤᱱ ᱛᱮᱞᱮ ᱫᱟᱞ ᱦᱚᱪᱚᱭ ᱞᱟᱹᱜᱤᱫ ᱛᱮᱦᱮᱧ ᱦᱟᱸᱜ᱾ ᱛᱚ ᱛᱮᱦᱮᱧ ᱛᱤᱨᱮ ᱢᱮᱥᱤᱱ, ᱚᱱᱟ ᱫᱟᱞ ᱢᱮᱥᱤᱱ ᱛᱤᱨᱮᱠᱚ ᱟᱹᱜᱩᱭᱮᱫ ᱦᱟᱸᱜ, ᱛᱚ ᱚᱱᱟ ᱛᱮᱜᱮ ᱦᱟᱸᱜ ᱞᱮ ᱫᱟᱞ ᱦᱚᱪᱚᱭᱟ ᱛᱮᱦᱮᱧ ᱫᱚ᱾ ᱛᱚ ᱮᱱᱟᱝ ᱢᱟ ᱥᱮᱛᱟᱜ ᱨᱮᱞᱮ ᱯᱷᱳᱱ ᱟᱫᱮ ᱛᱟᱦᱮᱱᱟ ᱩᱱᱤ ᱢᱮᱥᱤᱱ ᱵᱟᱞᱟ, ᱛᱚ ᱩᱱᱤ ᱞᱟᱹᱭᱮᱫᱼᱟᱭ 10 ᱵᱟᱡᱮ ᱛᱤᱧ ᱤᱫᱤᱭᱟ᱾ ᱟᱫᱚ 10ᱴᱟ ᱢᱟ ᱯᱟᱨᱚᱢ ᱮᱱᱟ, ᱱᱚᱜᱼᱚᱭ 11:30ᱴᱟ ᱦᱩᱭᱮᱱ ᱨᱮᱦᱚᱸ ᱵᱟᱭ ᱥᱮᱴᱮᱨ ᱟᱠᱟᱫ ᱛᱟᱦᱮᱱᱟ᱾ ᱟᱫᱚ ᱛᱤᱨᱮ ᱦᱟᱸᱜ ᱥᱮᱴᱮᱨᱮᱜᱼᱟ ᱦᱟᱸᱜ, ᱛᱚ ᱟᱹᱜᱩᱭ ᱠᱷᱟᱱ ᱦᱟᱸᱜ ᱪᱟᱞᱟᱣ ᱦᱩᱭᱩᱜᱼᱟ, ᱫᱟᱞ ᱦᱩᱭᱩᱜᱼᱟ᱾ ᱟᱨ ᱱᱤᱛᱚᱜ ᱪᱮᱫ ᱪᱤᱠᱟᱹ ᱦᱩᱭᱩᱜ ᱠᱟᱱᱟ, ᱛᱚ ᱫᱟᱠᱟ ᱱᱤᱛᱚᱜ ᱜᱮ ᱡᱚᱢ ᱦᱩᱭᱱᱟ᱾ ᱟᱨ ᱫᱟᱠᱟ ᱡᱚᱢ ᱠᱟᱛᱮ ᱱᱚᱜᱼᱚᱭ ᱱᱤᱛᱚᱜ ᱜᱮ ᱦᱟᱸᱜ ᱵᱷᱤᱰᱤᱭᱳ ᱥᱴᱟᱨᱴ ᱦᱩᱭ ᱠᱟᱱᱟ᱾ ᱛᱚ ᱮᱱᱟᱝ ᱥᱮᱛᱟᱜ ᱠᱷᱚᱱ ᱫᱚ ᱛᱮᱦᱮᱧ ᱫᱚ ᱵᱷᱤᱰᱤᱭᱳ ᱵᱟᱹᱧ ᱥᱴᱟᱨᱴ ᱟᱠᱟᱫ ᱛᱟᱦᱮᱱᱟ, ᱱᱤᱛᱚᱜ ᱤᱧ ᱥᱴᱟᱨᱴ ᱟᱠᱟᱫ ᱛᱟᱦᱮᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱦᱟᱸᱜ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱱ ᱫᱚ ᱚᱱᱟ ᱫᱚ ᱟᱯᱮ ᱯᱮ ᱵᱟᱲᱟᱭᱟ᱾ ᱞᱟᱭᱤᱠ ᱨᱮᱦᱚᱸ ᱯᱮ ᱴᱷᱤᱠ ᱜᱮᱭᱟ ᱟᱨ ᱵᱟᱯᱮ ᱞᱟᱭᱤᱠ ᱨᱮᱦᱚᱸ ᱴᱷᱤᱠ ᱜᱮᱭᱟ᱾ ᱪᱮᱫ ᱯᱟᱝᱠᱷᱟ ᱫᱚ ᱠᱷᱟᱨᱟᱯ ᱟᱠᱟᱱᱟ? ᱵᱟᱝ᱾ ᱟᱨ ᱱᱤᱛᱚᱜ ᱪᱷᱟᱫᱽ ᱪᱮᱛᱟᱱ ᱨᱮ ᱢᱮᱱᱟᱜ ᱞᱤᱧᱟ, ᱵᱟᱹᱦᱩ ᱛᱟᱹᱞᱤᱧ ᱞᱤᱧ ᱫᱮᱡ ᱟᱠᱟᱱᱟ᱾ ᱱᱚᱰᱮ ᱦᱩᱲᱩ ᱛᱟᱥᱮ ᱦᱩᱭ ᱟᱠᱟᱱᱟ ᱱᱚᱜᱼᱚᱭ ᱛᱚᱨᱟ᱾ ᱦᱚᱞᱟ ᱨᱮᱞᱮ ᱛᱟᱥᱮ ᱟᱠᱟᱫ ᱛᱟᱦᱮᱱᱟ, ᱛᱚ ᱦᱚᱞᱟ ᱢᱟ ᱵᱟᱞᱮ ᱦᱟᱹᱨ ᱞᱮᱜᱼᱟ, ᱟᱫᱚ ᱵᱟᱭ ᱨᱚᱦᱚᱲ ᱠᱟᱱ ᱛᱟᱦᱮᱱᱟ᱾ ᱟᱫᱚ ᱚᱱᱟᱜᱮ ᱦᱟᱸᱜ ᱛᱮᱦᱮᱧ ᱫᱩᱥᱨᱟᱹ ᱛᱟᱥᱮᱭᱟᱜ ᱠᱟᱱᱟᱭ᱾ ᱵᱟᱭ ᱨᱚᱦᱚᱲ ᱠᱟᱱᱟ ᱥᱮ, ᱛᱮᱦᱮᱧ ᱫᱚ ᱯᱩᱨᱟᱹ ᱨᱚᱦᱚᱲ ᱦᱩᱭᱩᱜᱼᱟ᱾ ᱟᱨ ᱱᱚᱣᱟ ᱜᱮ ᱦᱟᱸᱜ ᱤᱭᱟᱹᱭᱟᱞᱮ, ᱯᱤᱥᱟᱹᱣ ᱞᱮ ᱤᱫᱤᱭᱟ᱾ ᱱᱟᱣᱟ ᱦᱩᱲᱩ ᱠᱟᱱᱟ ᱱᱚᱣᱟ ᱫᱚ, ᱛᱚ ᱱᱟᱣᱟ ᱦᱩᱲᱩ ᱦᱟᱸᱜ ᱡᱚᱢ ᱜᱮᱞᱮ ᱦᱩᱭᱩᱜᱼᱟ᱾ ᱪᱮᱫ ᱞᱮᱠᱟ ᱱᱤᱭᱟᱹ ᱥᱟᱞ ᱨᱮᱱᱟᱜ ᱯᱷᱟᱥᱴ ᱱᱚᱣᱟ ᱜᱮ ᱦᱟᱸᱜ᱾ ᱱᱚᱣᱟ ᱞᱮ ᱛᱟᱥᱮ ᱨᱚᱦᱚᱲᱟ, ᱤᱱᱟᱹ ᱯᱚᱨᱮ ᱱᱚᱣᱟ ᱡᱚᱢ ᱦᱩᱭᱩᱜᱼᱟ ᱦᱟᱸᱜ᱾ ᱟᱨ ᱱᱚᱜᱼᱚᱭ ᱵᱟᱹᱦᱩᱭ ᱪᱷᱩᱴᱟᱹᱣ ᱠᱟᱱᱟ ᱛᱟᱥᱮ᱾ ᱱᱚᱜᱼᱚᱭ ᱛᱚᱨᱟ, ᱱᱚᱣᱟ ᱫᱚ ᱟᱞᱮᱭᱟᱜ ᱪᱷᱟᱫᱽ ᱪᱮᱛᱟᱱ ᱠᱟᱱᱟ᱾ ᱟᱨ ᱱᱚᱝᱠᱟᱛᱮ ᱱᱚᱜᱼᱚᱭ, ᱱᱚᱣᱟ ᱫᱚ ᱟᱞᱮ ᱟᱹᱛᱩ ᱨᱮᱱᱟᱜ ᱵᱷᱤᱭᱩ᱾ ᱦᱩᱲᱩ ᱛᱟᱹᱞᱤᱧ ᱨᱚᱦᱚᱲᱮᱱᱟ, ᱱᱤᱛᱚᱜ ᱫᱚ ᱦᱟᱹᱨ ᱞᱮᱜᱮ ᱞᱤᱧ, ᱵᱟᱠᱷᱟᱱ ᱦᱟᱸᱜ ᱠᱚ ᱚᱲᱟᱜ ᱨᱮᱠᱚ ᱮᱜᱮᱨ ᱞᱤᱧᱟ᱾ ᱯᱩᱨᱟᱹ ᱨᱚᱦᱚᱲ ᱪᱟᱵᱟ ᱟᱠᱟᱱᱟ ᱟᱨ ᱵᱟᱹᱦᱩ ᱵᱟᱭ ᱴᱷᱤᱠᱟᱹ ᱟᱠᱟᱫ ᱛᱟᱦᱮᱱᱟ᱾ ᱯᱩᱨᱟᱹ ᱨᱚᱦᱚᱲ ᱪᱟᱵᱟ ᱟᱠᱟᱱᱟ, ᱦᱟᱱᱮ ᱞᱚᱜᱚᱱ ᱞᱚᱜᱚᱱ ᱦᱟᱹᱨ ᱪᱷᱩᱴᱟᱹᱣ ᱟᱠᱟᱱᱟ᱾ ᱵᱟᱭ ᱴᱷᱤᱠᱟᱹ ᱟᱠᱟᱫ ᱛᱟᱦᱮᱱᱟ ᱯᱩᱨᱟᱹ, ᱵᱟᱠᱷᱟᱱ ᱤᱭᱟᱹᱜᱼᱟ, ᱪᱮᱫ ᱠᱚ ᱞᱟᱹᱭᱟ, ᱴᱟᱴᱟᱣ ᱥᱮ ᱪᱮᱫ, ᱥᱮ ᱪᱮᱫ ᱠᱚ ᱞᱟᱹᱭᱟ? ᱵᱟᱹᱧ ᱪᱟᱠᱷᱟ ᱟᱠᱟᱫ ᱫᱚ᱾ ᱴᱟᱴᱟᱣ ᱥᱮ? ᱵᱟᱹᱧ ᱪᱟᱠᱷᱟ ᱞᱮᱜᱼᱟ᱾ ᱴᱟᱴᱟᱜᱼᱟ ᱞᱟᱹᱭᱟ ᱠᱚ, ᱥᱮ ᱪᱮᱫ ᱠᱚ ᱞᱟᱹᱭᱟ? ᱪᱮᱫ ᱠᱚ ᱞᱟᱹᱭᱟ? ᱦᱮᱸ᱾ ᱦᱳᱭ, ᱞᱟᱹᱭ ᱴᱟᱴᱟᱣ ᱜᱤᱧ ᱟᱸᱡᱚᱢ ᱠᱟᱜᱼᱟ᱾ ᱞᱚᱜᱚᱱ ᱞᱚᱜᱚᱱ ᱦᱟᱹᱨ ᱢᱮ, ᱞᱚᱜᱚᱱ ᱞᱚᱜᱚᱱ, ᱞᱚᱜᱚᱱ ᱞᱚᱜᱚᱱ ᱜᱟᱹᱨᱤ ᱢᱮ᱾ ᱦᱩᱲᱩ ᱟᱬᱜᱚ ᱦᱩᱭᱩᱜ ᱠᱟᱱᱟ ᱱᱤᱛᱚᱜ ᱵᱟᱵᱮᱨ ᱛᱮ᱾ ᱥᱩᱠᱨᱤ ᱯᱟᱹᱥᱤ ᱜᱮ᱾ ᱥᱩᱠᱨᱤ ᱯᱟᱹᱥᱤ, ᱥᱩᱠᱨᱤ ᱯᱟᱹᱥᱤ ᱠᱟᱛᱮ ᱟᱬᱜᱚ ᱦᱩᱭᱩᱜᱼᱟ᱾ ᱥᱩᱠᱨᱤ ᱱᱚᱝᱠᱟ ᱛᱚᱞ, ᱥᱩᱠᱨᱤ ᱯᱟᱹᱥᱤ ᱜᱤᱧ ᱛᱚᱞ᱾ ᱪᱟᱯᱟᱫ᱾ ᱪᱟᱯᱟᱫ ᱠᱟᱛᱮ᱾ ᱪᱮᱞᱮ? ᱦᱩᱲᱩ ᱫᱟᱞ ᱫᱚ ᱯᱟᱞᱮ ᱛᱮᱦᱮᱧ ᱫᱚ ᱵᱟᱭ ᱜᱟᱱᱚᱜ ᱛᱟᱞᱮᱭᱟ, ᱜᱟᱹᱰᱤ ᱜᱮ ᱵᱟᱠᱚ ᱟᱹᱜᱩᱭᱮᱫᱼᱟ᱾ ᱱᱚᱜᱼᱚᱭ ᱴᱟᱭᱤᱢ ᱟᱹᱰᱤ ᱜᱟᱱ ᱦᱩᱭᱮᱱᱟ, 1 ᱵᱟᱡᱮ ᱦᱩᱭ ᱜᱚᱫ ᱮᱱᱟ᱾ 1ᱴᱟ ᱵᱟᱡᱟᱣᱮᱱᱟ, 10 ᱵᱟᱡᱮ ᱨᱮᱠᱚ ᱞᱟᱹᱭ ᱠᱟᱜᱼᱟ, ᱜᱟᱹᱰᱤ ᱦᱚᱸ ᱵᱟᱠᱚ ᱟᱹᱜᱩ ᱠᱟᱜᱼᱟ᱾ ᱛᱮᱦᱮᱧ ᱫᱚ ᱯᱟᱞᱮ ᱵᱟᱝᱜᱮ, ᱠᱮᱱᱥᱮᱞᱚᱜᱼᱟ ᱯᱟᱞᱮ ᱦᱩᱲᱩ ᱫᱟᱞ ᱠᱚᱫᱚ᱾ ᱪᱚᱞᱚ, ᱦᱟᱸᱰᱮ ᱪᱟᱞᱟᱜ ᱢᱮ, ᱪᱚ᱾ ᱪᱚ᱾ ᱵᱤᱴᱤ ᱵᱟᱝ ᱩᱢ ᱥᱟᱱᱟᱭᱮ ᱠᱟᱱᱟ ᱮᱠᱫᱚᱢ᱾ ᱨᱟᱜᱮᱜᱼᱟᱭ᱾ ᱨᱟᱵᱟᱝᱮᱫ ᱢᱮᱭᱟ? ᱦᱮᱸ? ᱨᱟᱵᱟᱝᱮᱫ ᱢᱮᱭᱟ ᱥᱮ? ᱪᱚᱞᱚ, ᱪᱚᱞᱚ᱾ ᱠᱚᱢᱞᱟᱭ ᱡᱚᱢ ᱞᱟᱹᱜᱤᱫ ᱱᱚᱜᱼᱚᱭ ᱯᱮᱭᱟ ᱯᱩᱱᱭᱟᱹ ᱠᱚᱢᱞᱟᱭ ᱥᱚᱸᱜᱮ ᱟᱠᱟᱫᱟ᱾ ᱮᱢᱚᱜ ᱠᱟᱱᱟ ᱠᱚ᱾ ᱪᱮᱫ? ᱟᱹᱰᱤ ᱢᱟᱨᱟᱝ ᱴᱤᱵᱷᱤ ᱠᱚᱠᱚ ᱟᱹᱜᱩ ᱠᱟᱜᱼᱟ᱾ ᱪᱮᱫ ᱠᱚ ᱪᱤᱠᱟᱹᱭᱮᱫᱼᱟ? किसानों को शिक्षित करने का ᱪᱮᱫ ᱠᱚ ᱤᱭᱟᱹ? द्वारा किसान क्रेडिट कार्ड को लक्ष्य के साथ सभी किसानों तक पहुंचाया जा रहा है। मेरा नाम शफीउल्लाह अंसारी है और मैं केसीसी का लोन लिया हूँ। खड़ा हुआ है, जहाँ बड़े पैमाने पर राज्य की महिलाएं पेड़ के नीचे, हाट में, बाजार में, चौराहों में खड़िया दारू बेचने लगा। कितनी शर्म की बात है। ᱠᱟᱹᱴᱤᱡ ᱱᱚᱣᱟ ᱥᱟᱵ ᱢᱮ, ᱱᱚᱣᱟ ᱥᱟᱵ ᱢᱮ᱾ ᱪᱮᱫ ᱠᱚᱠᱚ ᱧᱮᱞ ᱧᱟᱢᱚᱜᱼᱟ? ऐसे रोजगार से कहीं ना कहीं गरीबी और विवशता का एक ऐसा प्रकोप इस ᱧᱮᱞᱚᱜ ᱠᱟᱱᱟ ᱠᱚ᱾ जहां आज महिलाएं ᱪᱮᱫ ᱠᱚ ᱧᱮᱞ ᱧᱟᱢᱚᱜᱼᱟ ᱠᱚ? हड़िया दारू बेचने के लिए विवश हैं। A few moments later. ᱚᱴᱟᱝ ᱠᱚ ᱪᱷᱩᱴᱟᱹᱣ ᱠᱟᱱᱟ, ᱦᱩᱲᱩ ᱚᱴᱟᱝ ᱯᱮ ᱦᱚᱲ ᱛᱮ, ᱡᱷᱤ, ᱟᱭᱳ ᱟᱨ ᱵᱟᱹᱦᱩ ᱪᱷᱩᱴᱟᱹᱣ ᱠᱟᱱᱟ ᱠᱚ ᱦᱟᱱᱛᱮ ᱨᱮ᱾ ᱦᱳᱭ, ᱛᱤᱱᱟᱹᱜ ᱯᱮ ᱚᱴᱟᱝ ᱠᱮᱜᱼᱟ? ᱱᱚᱜᱼᱚ ᱱᱩᱱᱟᱹᱜ ᱯᱮ ᱚᱴᱟᱝ ᱠᱮᱜᱼᱟ? ᱱᱚᱣᱟ ᱫᱚ ᱡᱚᱛᱚ ᱚᱴᱟᱝ ᱯᱷᱟᱨᱪᱟ? ᱵᱟᱨ ᱦᱚᱲ ᱛᱮᱠᱤᱱ ᱚᱴᱟᱝ ᱮᱜᱼᱟ, ᱤᱧ ᱟᱭᱳ ᱟᱨ ᱡᱷᱤ, ᱟᱨ ᱵᱟᱹᱦᱩ ᱫᱚ ᱦᱟᱹᱱᱤ ᱚᱱᱟ ᱜᱟᱹᱨᱤ ᱥᱟᱦᱟᱭᱮᱜᱼᱟ, ᱡᱟᱦᱟᱸ ᱛᱤᱱᱟᱹᱜ ᱠᱤᱱ ᱚᱴᱟᱝ ᱯᱷᱟᱨᱪᱟ ᱦᱚᱨᱟᱭᱮᱜᱼᱟ, ᱚᱱᱟ ᱜᱟᱹᱨᱤ ᱥᱟᱦᱟᱭᱮᱜᱼᱟ, ᱚᱱᱟ ᱯᱟᱝᱠᱷᱟ ᱛᱮᱞᱮ ᱚᱴᱟᱝ ᱮᱜᱼᱟ᱾ ᱯᱷᱟᱭᱱᱟᱞᱤ ᱦᱩᱲᱩ ᱠᱚ ᱡᱚᱛᱚ ᱚᱴᱟᱝ ᱪᱟᱵᱟ ᱠᱮᱜᱼᱟ ᱞᱮ, ᱟᱨ ᱡᱚᱛᱚ ᱞᱮ ᱚᱴᱟᱝ ᱯᱷᱟᱨᱪᱟ ᱠᱟᱛᱮ ᱡᱚᱛᱚ ᱵᱟᱭ ᱠᱮᱜᱼᱟ ᱞᱮ᱾ ᱟᱨ ᱱᱤᱛᱚᱜ ᱫᱚ ᱱᱚᱜᱼᱚᱭ ᱤᱭᱟᱹ ᱥᱮᱱ, ᱪᱷᱟᱫᱽ ᱪᱮᱛᱟᱱ ᱥᱮᱫ ᱫᱮᱡ ᱦᱩᱭ ᱠᱟᱱᱟ᱾ ᱟᱨ ᱵᱟᱱᱟ ᱦᱚᱲ ᱜᱮᱞᱤᱧ ᱫᱮᱡ ᱠᱟᱱᱟ, ᱵᱟᱹᱦᱩ ᱛᱟᱹᱞᱤᱧ᱾ ᱟᱨ ᱦᱩᱲᱩ ᱢᱟ ᱵᱟᱞᱮ ᱫᱟᱞ ᱞᱮᱫ ᱛᱟᱦᱮᱸᱧ ᱢᱟ, ᱛᱚ ᱚᱱᱟ ᱜᱟᱹᱰᱤ ᱛᱮᱞᱮ ᱫᱟᱞ ᱦᱚᱪᱚᱭᱟ ᱢᱮᱱᱛᱮ, ᱚᱱᱟ ᱜᱟᱹᱰᱤ, ᱦᱩᱲᱩ ᱫᱟᱞ ᱜᱟᱹᱰᱤ ᱛᱮ᱾ ᱛᱚ ᱜᱟᱹᱰᱤ ᱢᱟ ᱵᱟᱠᱚ ᱟᱹᱜᱩᱣᱟᱫ ᱞᱮ ᱛᱟᱦᱮᱸᱧ, ᱛᱚ ᱢᱟᱲᱟᱝ ᱢᱟᱭ ᱞᱟᱹᱭᱮᱫ ᱛᱟᱦᱮᱱᱟ ᱟᱹᱜᱩᱭᱟᱹᱧ, ᱟᱹᱜᱩᱭᱟᱹᱧ, ᱟᱨ ᱛᱟᱭᱚᱢ ᱢᱟ ᱵᱟᱭ ᱟᱹᱜᱩ ᱞᱮᱫᱼᱟ᱾ ᱟᱫᱚ ᱮᱲᱮ ᱠᱮᱫ ᱞᱮᱭᱟ, ᱪᱮᱫ ᱮᱢ ᱪᱤᱠᱟᱹ ᱫᱟᱲᱮᱭᱟᱜᱼᱟ? ᱟᱫᱚ ᱵᱟᱞᱮ ᱫᱟᱞ ᱦᱚᱪᱚ ᱞᱮᱫᱼᱟ, ᱟᱨ ᱡᱟᱦᱟᱸ ᱛᱤᱥ ᱞᱮ ᱫᱟᱞ ᱦᱚᱪᱚᱭᱟ, ᱜᱟᱯᱟ ᱢᱮᱭᱟᱝ ᱥᱮᱱ ᱛᱤᱥ ᱦᱟᱸᱜ ᱢᱮᱥᱤᱱ ᱠᱚ ᱟᱹᱜᱩᱭᱟ, ᱛᱚ ᱤᱱᱟᱹ ᱯᱚᱨᱮ ᱫᱟᱞ ᱦᱩᱭᱩᱜᱼᱟ᱾ ᱟᱨ ᱱᱤᱛᱚᱜ ᱫᱚ ᱱᱚᱜᱼᱚᱭ ᱪᱷᱟᱫᱽ ᱪᱮᱛᱟᱱ ᱥᱮᱫ ᱨᱮ ᱢᱮᱱᱟᱜ ᱞᱤᱧ, ᱵᱟᱹᱦᱩ ᱛᱟᱹᱞᱤᱧ᱾ ᱟᱨ ᱱᱚᱛᱮ ᱨᱮ ᱵᱟᱹᱦᱩ ᱫᱚ ᱱᱟᱹᱠᱤᱡ ᱮ ᱪᱷᱩᱴᱟᱹᱣ ᱠᱟᱱᱟ᱾ ᱛᱚ ᱮᱱᱟᱝ ᱢᱟ ᱵᱤᱡᱤ ᱨᱮᱜᱮ ᱛᱟᱦᱮᱸ ᱞᱮᱱᱟᱭ, ᱦᱩᱲᱩ ᱠᱚᱞᱮ ᱥᱟᱢᱴᱟᱣᱮᱫ ᱛᱟᱦᱮᱱᱟ, ᱦᱩᱲᱩ ᱠᱚ ᱚᱴᱟᱝ ᱠᱮᱜᱼᱟ ᱟᱨ ᱥᱟᱢᱵᱟᱣ ᱠᱮᱜᱼᱟ ᱞᱮ, ᱡᱚᱛᱚ ᱞᱮ ᱥᱟᱢᱵᱟᱣ ᱪᱟᱵᱟ ᱠᱮᱜᱼᱟ᱾ ᱟᱨ ᱱᱤᱛᱚᱜ ᱫᱚ ᱮᱱᱟᱝ ᱴᱟᱭᱤᱢ ᱵᱟᱭ ᱧᱟᱢ ᱟᱠᱟᱫ ᱛᱚ, ᱟᱨ ᱱᱤᱛᱚᱜ ᱱᱚᱛᱮ ᱪᱷᱟᱫᱽ ᱥᱮᱫ ᱞᱤᱧ ᱫᱮᱡ ᱟᱠᱟᱱᱟ᱾ ᱟᱫᱚ ᱱᱚᱰᱮ ᱦᱟᱸᱜ ᱱᱟᱹᱠᱤᱡ ᱯᱷᱟᱨᱪᱟᱜ ᱠᱟᱱᱟᱭ ᱥᱮ ᱪᱮᱫ? ᱡᱟᱦᱟᱱᱟᱜ ᱮᱢ ᱞᱟᱹᱭᱟ? ᱞᱟᱸᱜᱟᱭᱮᱱᱟᱢ ᱦᱩᱲᱩ ᱥᱟᱢᱵᱟᱣ ᱛᱮ? ᱟᱫᱚ ᱞᱟᱸᱜᱟᱜ ᱟᱹᱧ ᱵᱟᱝᱟ᱾ ᱛᱤ ᱠᱚ ᱦᱟᱹᱥᱩᱧ ᱠᱟᱱᱟ, ᱵᱟᱢ ᱢᱟᱹᱞᱤᱥ ᱠᱟᱹᱧ ᱠᱟᱱᱟ᱾ ᱫᱷᱤᱱᱟᱹᱝ ᱤᱧ ᱢᱟᱹᱞᱤᱥ ᱠᱟᱢᱟ ᱚᱲᱟᱜ ᱨᱮ᱾ ᱟᱨ ᱪᱮᱫ, ᱵᱟᱦᱨᱮ ᱨᱮᱠᱚ ᱢᱟᱹᱞᱤᱥ? ᱦᱳᱭ ᱛᱚ, ᱫᱷᱤᱱᱟᱹᱝ ᱡᱟᱹᱯᱤᱫ ᱥᱚᱢᱚᱭ ᱢᱟᱹᱞᱤᱥ ᱠᱟᱹᱢᱟᱹᱧ᱾ ᱫᱟᱠᱟ ᱡᱚᱢ ᱢᱟᱲᱟᱝ᱾ ᱦᱳᱭ᱾ ᱫᱟᱠᱟ ᱡᱚᱢ ᱦᱚᱡᱚᱜ᱾ ᱟᱞᱮ ᱟᱹᱛᱩ ᱨᱮᱱᱟᱜ ᱠᱟᱹᱴᱤᱡ ᱵᱷᱤᱭᱩᱧ ᱫᱮᱠᱷᱟᱣ ᱧᱚᱜ ᱯᱮᱭᱟ᱾ ᱱᱚᱣᱟ ᱟᱞᱮ ᱪᱷᱟᱫᱽ ᱠᱷᱚᱱᱟᱜ ᱪᱮᱫ ᱞᱮᱠᱟ ᱟᱹᱛᱩ ᱧᱮᱞᱚᱜᱼᱟ᱾ ᱪᱚᱞᱚ ᱛᱚᱵᱮ ᱫᱮᱠᱷᱟᱣ ᱯᱮ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱟᱞᱮ ᱟᱹᱛᱩ ᱠᱟᱱᱟ᱾ ᱛᱤᱱᱟᱹᱜ ᱚᱲᱟᱜ ᱢᱮᱱᱟᱜᱼᱟ ᱚᱱᱛᱮ ᱨᱮ? ᱮᱠ, ᱫᱩᱭ, ᱛᱤᱱ, ᱪᱟᱨ᱾ ᱛᱚ ᱟᱞᱮ ᱟᱹᱛᱩ ᱨᱮᱫᱚ ᱡᱟᱹᱥᱛᱤ ᱚᱲᱟᱜ ᱫᱚ ᱵᱟᱹᱱᱩᱜᱼᱟ᱾ ᱱᱚᱜᱼᱚᱭ ᱡᱟᱦᱟᱸ ᱛᱤᱱᱟᱹᱜ ᱯᱮ ᱧᱮᱞ ᱧᱟᱢᱮᱫᱼᱟ, ᱱᱚᱜᱼᱚᱭ ᱱᱚᱛᱮ ᱨᱮ, ᱟᱨ ᱱᱚᱛᱮ ᱨᱮ ᱵᱟᱨᱭᱟ ᱚᱲᱟᱜ ᱢᱮᱱᱟᱜᱼᱟ᱾ ᱟᱨ ᱦᱟᱱᱮ ᱦᱟᱱᱟ ᱥᱚᱲᱚᱠ ᱫᱷᱟᱨᱮ ᱨᱮ ᱚᱱᱛᱮ ᱨᱮ ᱵᱟᱨᱭᱟ ᱚᱲᱟᱜ ᱢᱮᱱᱟᱜᱼᱟ᱾ ᱟᱨ ᱱᱚᱣᱟ ᱫᱚ ᱦᱟᱸᱜ ᱨᱳᱰ ᱠᱟᱱᱟ, ᱚᱱᱮ ᱡᱟᱦᱟᱸ ᱧᱮᱞᱚᱜ ᱠᱟᱱᱟ, ᱜᱟᱹᱰᱤ ᱠᱚ ᱯᱟᱞᱮ ᱧᱮᱞᱚᱜ ᱠᱟᱱ ᱜᱮᱭᱟ, ᱚᱱᱮ ᱜᱟᱹᱰᱤ᱾ ᱛᱚ ᱨᱳᱰ ᱦᱟᱱᱟ ᱫᱷᱟᱨᱮ ᱨᱮ ᱢᱤᱫᱴᱟᱝ ᱟᱹᱛᱩ ᱢᱮᱱᱟᱜᱼᱟ᱾ ᱟᱨ ᱦᱟᱱᱛᱮ ᱨᱮ ᱟᱨᱚ ᱚᱲᱟᱜ ᱢᱮᱱᱟᱜᱼᱟ, ᱛᱚ ᱚᱱᱟ ᱵᱟᱭ ᱧᱮᱞᱚᱜ ᱠᱟᱱᱟ᱾ ᱚᱱᱮ ᱡᱟᱦᱟᱸ ᱫᱟᱨᱮ ᱧᱮᱞᱚᱜ ᱠᱟᱱᱟ, ᱩᱥᱩᱞ ᱫᱟᱨᱮ, ᱚᱱᱟ ᱦᱟᱱᱛᱮ ᱨᱮ ᱟᱨᱚ ᱚᱲᱟᱜ ᱢᱮᱱᱟᱜ ᱜᱮᱭᱟ᱾ ᱟᱨ ᱱᱚᱛᱮ ᱨᱮᱫᱚ ᱢᱮᱱᱟᱜᱼᱟ ᱴᱳᱞ ᱜᱮᱴ, ᱛᱚ ᱚᱱᱛᱮ ᱨᱮᱦᱚᱸ ᱚᱲᱟᱜ ᱢᱮᱱᱟᱜᱼᱟ᱾ ᱟᱨ ᱱᱚᱛᱮ ᱠᱷᱚᱱ ᱢᱟ ᱵᱟᱭ ᱧᱮᱞᱚᱜ ᱠᱟᱱᱟ ᱦᱟᱸᱜ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱥᱮᱨᱢᱟ ᱨᱮᱱᱟᱜ ᱵᱷᱤᱭᱩ ᱱᱚᱜᱼᱚ ᱱᱚᱝᱠᱟ ᱧᱮᱞᱚᱜ ᱠᱟᱱᱟ, ᱚᱱᱠᱟ ᱫᱚ ᱨᱚᱠᱮᱴ ᱪᱟᱞᱟᱜ ᱠᱟᱱ ᱛᱟᱦᱮᱱᱟ᱾ ᱟᱨ ᱱᱚᱛᱮ ᱨᱮ ᱴᱟᱣᱟᱨ ᱢᱮᱱᱟᱜᱼᱟ, ᱡᱤᱭᱳ ᱴᱟᱣᱟᱨ, ᱟᱞᱮ ᱚᱲᱟᱜ ᱥᱩᱨ ᱨᱮᱜᱮ ᱱᱚᱣᱟ ᱫᱚ᱾ ᱛᱚ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱤᱱᱟᱹᱠᱷᱟᱱ ᱫᱚ ᱟᱨᱚ ᱱᱚᱝᱠᱟ ᱜᱮ ᱱᱟᱣᱟ ᱱᱟᱣᱟ ᱵᱷᱤᱰᱤᱭᱳ ᱫᱤᱱ ᱜᱮᱯᱮ ᱧᱮᱞᱟ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾